ᱠᱟᱱᱟ᱾ ᱟᱨ ᱛᱷᱚᱲᱟ ᱜᱟᱱ ᱵᱟᱢ ᱯᱩᱨᱟᱹᱣ ᱠᱟᱜ ᱱᱮ ᱮᱱᱮ᱾ ᱪᱮᱫ ᱟᱫᱚ ᱩᱱᱟᱹᱜ ᱫᱚᱢ ᱨᱟᱸᱜᱟᱜ ᱠᱟᱱᱟ? ᱯᱷᱟᱭᱱᱟᱞᱤ ᱢᱮᱥᱤᱱ ᱪᱟᱹᱞᱩ ᱪᱟᱹᱞᱩ ᱛᱮ ᱛᱷᱟᱠᱟ ᱪᱟᱵᱟ ᱠᱟᱱᱟ ᱯᱩᱨᱟᱹ᱾ ᱴᱳᱴᱟᱞ ᱞᱮ ᱛᱷᱟᱠᱟ ᱪᱟᱵᱟ ᱟᱠᱟᱱᱟ᱾ ᱛᱚᱵᱮ ᱧᱮᱞ ᱞᱮᱠᱷᱟᱱ, ᱦᱮᱞᱳ ᱜᱟᱭᱥ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱵᱟᱲᱟ ᱜᱮ ᱦᱮᱱᱟᱜ ᱯᱮᱭᱟ ᱟᱨ ᱤᱧ ᱦᱚᱸ ᱱᱟᱯᱟᱭ ᱜᱮ ᱦᱤᱱᱟᱹᱧᱟ᱾ ᱟᱨ ᱱᱚᱰᱮ ᱫᱚ ᱤᱧ ᱫᱩᱲᱩᱵ ᱟᱠᱟᱱᱟ, ᱥᱚᱵᱽᱡᱤ ᱠᱚᱧ ᱦᱚᱨᱦᱚᱭᱮᱫᱼᱟ, ᱵᱮᱸᱜᱟᱲ ᱠᱚᱪᱟ ᱨᱮ ᱦᱤᱱᱟᱹᱧᱟ᱾ ᱱᱚᱜᱼᱚᱭ ᱱᱚᱛᱮ ᱯᱮ ᱧᱮᱞᱮᱫ ᱠᱟᱱ ᱥᱚᱵᱽᱡᱤ, ᱱᱚᱛᱮ ᱥᱚᱵᱽᱡᱤ ᱦᱮᱱᱟᱜᱼᱟ, ᱥᱚᱵᱽᱡᱤ ᱱᱚᱜᱼᱚᱭ ᱱᱚᱣᱟ᱾ ᱟᱨ ᱱᱚᱰᱮ ᱫᱚ ᱦᱟᱥᱟᱭ ᱤᱫᱤᱭᱮᱫᱼᱟ ᱟᱨ ᱱᱚᱜᱼᱚᱭ ᱱᱚᱰᱮ ᱥᱤᱯᱤ ᱟᱠᱟᱫ ᱛᱟᱦᱮᱸᱫ ᱟᱨ ᱛᱷᱚᱲᱟ ᱜᱟᱱ ᱦᱟᱥᱟ ᱵᱟᱝ ᱠᱩᱞᱟᱹᱣ ᱠᱟᱱ ᱛᱟᱭᱟ᱾ ᱟᱨ ᱪᱚᱞᱚᱧ ᱫᱮᱠᱷᱟᱣ ᱟᱯᱮ ᱠᱟᱱᱟ ᱦᱟᱸᱜ ᱚᱠᱟ ᱥᱮᱫ ᱡᱮᱨᱮᱲᱮᱫ ᱤᱧ ᱩᱫᱩᱜ ᱯᱮᱭᱟ᱾ ᱵᱟᱴ ᱱᱚᱜᱼᱚᱭ ᱱᱚᱝᱠᱟ ᱥᱟᱯᱷᱟ ᱵᱟᱲᱟ ᱦᱩᱭᱩᱜ ᱠᱟᱱᱟ, ᱱᱚᱣᱟ ᱫᱚ ᱦᱟᱥᱟ ᱠᱟᱱᱟ᱾ ᱟᱨ ᱪᱚᱞᱚᱧ ᱫᱮᱠᱷᱟᱣ ᱟᱯᱮ ᱠᱟᱱᱟ ᱚᱠᱟ ᱥᱮᱫ ᱡᱮᱨᱮᱲᱮᱫ ᱠᱩᱰᱟᱹᱢ ᱚᱲᱟᱜ᱾ ᱫᱮᱞᱟ᱾ ᱯᱩᱨᱟᱹᱣᱮᱱ ᱛᱟᱢᱟ? ᱦᱮᱸ? ᱯᱩᱨᱟᱹᱣ ᱦᱩᱭᱱᱟ ᱥᱮ ᱵᱟᱝ? ᱢᱮᱫ ᱵᱟᱹᱱᱩᱜ ᱛᱟᱢᱟ? ᱠᱟᱬᱟᱭᱱᱟ? ᱟᱨ ᱛᱷᱚᱲᱟ ᱜᱟᱱ ᱵᱟᱢ ᱯᱩᱨᱟᱹᱣ ᱠᱟᱜ ᱱᱮ ᱮᱱᱮ᱾ ᱦᱮᱸ? ᱤᱧ ᱤᱱᱟᱹᱜ ᱥᱯᱤᱰ ᱤᱧ ᱡᱮᱨᱮᱲ ᱠᱟᱜ ᱜᱮᱭᱟ ᱥᱮ? ᱡᱮᱨᱮᱲ ᱠᱮᱭᱟᱢ ᱟᱫᱚ᱾ ᱱᱤᱛ ᱤᱧ ᱯᱩᱨᱟᱹᱣ ᱠᱟᱜ ᱠᱮᱭᱟ᱾ ᱟᱨ ᱱᱚᱰᱮᱧ ᱫᱩᱲᱩᱵ ᱟᱠᱟᱱᱟ᱾ ᱟᱨ ᱱᱚᱛᱮ ᱫᱚᱭ ᱡᱮᱨᱮᱲ ᱵᱟᱲᱟᱭᱮᱫᱼᱟ, ᱟᱨ ᱱᱚᱜᱼᱚᱭ ᱱᱚᱛᱮ ᱡᱮᱨᱮᱲ ᱠᱮᱜᱼᱟ, ᱦᱟᱱᱛᱮ ᱡᱮᱨᱮᱲ ᱠᱮᱜᱼᱟ, ᱦᱟᱱᱟ ᱠᱚᱨᱮ᱾ ᱡᱮᱨᱮᱲ ᱥᱟᱯᱷᱟ ᱠᱮᱜᱼᱟ, ᱚᱱᱮ ᱚᱱᱠᱟ ᱞᱮ ᱥᱟᱯᱷᱟᱭᱟ ᱟᱞᱮ ᱥᱮᱫ ᱫᱚ᱾ ᱟᱨ ᱱᱚᱰᱮ ᱱᱚᱜᱼᱚᱭ ᱱᱚᱛᱮ ᱦᱚᱸ ᱛᱷᱚᱲᱟ ᱜᱟᱱ ᱮᱨ ᱵᱟᱲᱟ ᱦᱩᱭ ᱠᱟᱱᱟ, ᱨᱚᱦᱚᱭ ᱵᱟᱲᱟ ᱦᱩᱭ ᱠᱟᱱᱟ ᱵᱮᱸᱜᱟᱲ ᱠᱚ᱾ ᱡᱚ ᱮᱦᱚᱵ ᱠᱟᱱᱟ, ᱠᱟᱹᱴᱤᱡ ᱠᱟᱹᱴᱤᱡ ᱡᱚᱜ ᱠᱟᱱᱟ᱾ ᱟᱨ ᱱᱤᱛᱚᱜ ᱰᱟᱹᱵᱽᱨᱟᱹᱜ ᱦᱟᱸᱜ ᱪᱟᱞᱟᱜ ᱦᱩᱭᱩᱜᱼᱟ᱾ ᱵᱟᱝ ᱥᱮ, ᱰᱟᱹᱵᱽᱨᱟᱹᱜ ᱞᱟᱝ ᱪᱟᱞᱟᱜᱼᱟ ᱱᱤᱛᱚᱜ ᱫᱚ, ᱪᱮᱫ? ᱚᱱᱛᱮ ᱯᱮ ᱧᱮᱞᱮᱫ ᱠᱟᱱ ᱵᱮᱸᱜᱟᱲ ᱠᱚ᱾ ᱯᱷᱟᱭᱱᱟᱞᱤ ᱱᱚᱰᱮ ᱠᱷᱚᱱ ᱦᱚᱸ ᱩᱴᱷᱟᱹᱜ ᱦᱩᱭᱩᱜᱼᱟ᱾ ᱱᱤᱛᱚᱜ ᱯᱩᱨᱟᱹᱣ ᱮᱱᱟ᱾ ᱚᱱᱛᱮ ᱧᱮᱞᱚᱜ ᱠᱟᱱ, ᱱᱚᱛᱮ ᱯᱮ ᱧᱮᱞᱮᱫ ᱠᱟᱱ ᱯᱩᱨᱟᱹᱣ ᱮᱱᱟ᱾ ᱟᱨ ᱵᱟᱴ ᱱᱤᱛᱚᱜ ᱫᱚ ᱰᱟᱹᱵᱽᱨᱟᱹᱜ ᱪᱟᱞᱟᱜ ᱦᱩᱭᱩᱜᱼᱟ᱾ ᱟᱨ ᱥᱟᱵᱚᱱ ᱦᱮᱱᱟᱜᱼᱟ ᱥᱮ ᱵᱟᱹᱱᱩᱜᱼᱟ, ᱧᱮᱞ ᱦᱩᱭᱩᱜᱼᱟ᱾ ᱰᱟᱹᱵᱽᱨᱟᱹᱜ ᱪᱟᱞᱟᱜ ᱦᱩᱭᱩᱜᱼᱟ ᱱᱤᱛᱚᱜ ᱫᱚ᱾ ᱡᱚᱞᱫᱤ ᱢᱟᱪᱷᱟᱭ ᱢᱮ, ᱦᱮᱸ, ᱰᱟᱹᱵᱽᱨᱟᱹᱜ ᱞᱟᱝ ᱪᱟᱞᱟᱜᱼᱟ᱾ ᱦᱳᱭ ᱥᱮ? ᱥᱮ? ᱦᱮᱸ᱾ ᱟᱨ ᱰᱟᱹᱵᱽᱨᱟᱹᱜ ᱪᱟᱞᱟᱜ ᱦᱩᱭᱩᱜᱼᱟ᱾ ᱱᱚᱣᱟ ᱠᱤᱪᱨᱤᱡ ᱠᱚ, ᱟᱫᱚ ᱚᱠᱚᱭ ᱧᱩᱨ ᱠᱟᱜᱼᱟ ᱠᱤᱪᱨᱤᱡ ᱠᱚᱫᱚ ᱱᱚᱰᱮ ᱫᱚ? ᱟᱢ ᱫᱚ ᱵᱟᱢ ᱧᱩᱨ ᱠᱟᱫᱟ ᱥᱮ? ᱠᱤᱪᱨᱤᱡ ᱠᱚ ᱧᱩᱨᱦᱟᱹᱣ ᱠᱟᱱᱟ᱾ ᱟᱪᱪᱷᱟ, ᱧᱩᱨ ᱠᱟᱜ᱾ ᱟᱫᱚ ᱦᱚᱭᱛᱮ ᱧᱩᱨ ᱠᱟᱜ, ᱵᱟᱝ ᱫᱚ ᱧᱩᱨ ᱠᱟᱜ ᱠᱚ᱾ ᱟᱨ ᱯᱷᱟᱭᱱᱟᱞᱤ ᱰᱟᱹᱵᱽᱨᱟᱹᱜ ᱪᱟᱞᱟᱜ ᱦᱩᱭᱩᱜᱼᱟ ᱱᱤᱛᱚᱜ ᱫᱚ᱾ ᱥᱟᱵᱚᱱᱤᱧ ᱟᱹᱜᱩᱭᱮᱫᱟ, ᱦᱮᱸ? ᱦᱮᱸ? ᱪᱮᱫ ᱮᱢ ᱞᱟᱹᱭᱫᱟ? ᱦᱮᱸ ᱛᱚ᱾ ᱚᱲᱟᱜ ᱛᱤᱥ ᱯᱷᱟᱭᱱᱟᱞ ᱥᱮᱴᱮᱨ ᱦᱩᱭᱱᱟ ᱚᱲᱟᱜ ᱛᱮ᱾ ᱟᱨ ᱱᱚᱛᱮ ᱢᱟᱛᱚ ᱚᱲᱟᱜ ᱛᱮ ᱥᱮᱴᱮᱨ ᱦᱩᱭᱱᱟ, ᱰᱟᱹᱵᱽᱨᱟᱹᱜ ᱪᱟᱞᱟᱜ ᱦᱩᱭᱩᱜᱼᱟ᱾ ᱰᱷᱟᱵᱽᱨᱟ ᱤᱫᱤ ᱦᱩᱭᱩᱜᱼᱟ᱾ ᱤᱫᱤ ᱦᱩᱭᱩᱜᱼᱟ᱾ ᱟᱨ ᱥᱟᱵᱚᱱ ᱠᱚᱫᱚ ᱚᱠᱚᱭ? ᱥᱟᱵᱚᱱ ᱚᱱᱟ ᱨᱮ᱾ ᱵᱟᱴᱤ ᱨᱮ ᱥᱟᱵᱚᱱ ᱤᱫᱤ ᱦᱩᱭᱩᱜᱼᱟ᱾ ᱢᱟᱱᱮ ᱪᱚᱞᱚ, ᱩᱴᱷᱟᱹᱜ ᱦᱩᱭᱩᱜᱼᱟ ᱱᱤᱛᱚᱜ ᱫᱚ᱾ ᱰᱟᱹᱵᱽᱨᱟᱹᱜ ᱦᱩᱭᱩᱜᱼᱟ ᱫᱮᱞᱟ᱾ ᱪᱮᱫ ᱮᱢ ᱵᱟᱹᱜᱤᱭᱟᱜ ᱠᱟᱱᱟ? ᱪᱮᱫ ᱵᱟᱢ ᱟᱹᱜᱩ ᱠᱟᱫᱟ? ᱤᱧ ᱫᱚ ᱰᱟᱹᱵᱽᱨᱟᱹᱜ ᱩᱴᱷᱟᱹᱜ ᱦᱩᱭᱩᱜᱼᱟ᱾ ᱱᱚᱜᱼᱚᱭ ᱠᱚ ᱥᱟᱢᱟᱱ ᱤᱧ ᱥᱟᱵ ᱠᱟᱜᱼᱟ᱾ ᱟᱫᱚ ᱚᱱᱛᱮ ᱯᱮ ᱧᱮᱞᱮᱫ ᱠᱟᱱᱟ, ᱱᱚᱜᱼᱚᱭ ᱥᱟᱢᱟᱱ ᱤᱧ ᱥᱟᱵ ᱠᱟᱜᱼᱟ᱾ ᱱᱚᱜᱼᱚᱭ ᱰᱟᱹᱵᱽᱨᱟᱹᱜ ᱦᱩᱭᱩᱜᱼᱟ ᱱᱤᱛᱚᱜ ᱫᱚ, ᱪᱟᱞᱟᱜ ᱦᱩᱭᱩᱜᱼᱟ᱾ ᱯᱷᱟᱭᱱᱟᱞᱤ ᱰᱟᱹᱵᱽᱨᱟᱹᱜ ᱪᱟᱞᱟᱜ ᱦᱩᱭᱩᱜ ᱠᱟᱱᱟ ᱱᱤᱛᱚᱜ ᱫᱚ᱾ ᱟᱨ ᱪᱮᱫ ᱛᱮ ᱪᱚᱝ ᱨᱟᱸᱜᱟᱜᱼᱟ, ᱵᱟᱝ ᱫᱚ ᱠᱟᱹᱢᱤ ᱜᱚᱨᱚᱢᱚᱜ ᱠᱟᱱᱟ, ᱵᱟᱝ ᱫᱚ, ᱵᱟᱝ ᱫᱚ ᱥᱤᱛᱩᱝ ᱛᱮ ᱜᱚᱨᱚᱢᱚᱜ ᱠᱟᱱᱟ᱾ ᱡᱮ ᱨᱟᱸᱜᱟᱜᱼᱟ ᱵᱟᱝ᱾ ᱪᱮᱫ ᱟᱫᱚᱢ ᱨᱟᱸᱜᱟᱜ ᱠᱟᱱᱟ ᱤᱧ? ᱦᱮᱸ? ᱵᱟᱝ, ᱪᱮᱫ ᱟᱫᱚ ᱩᱱᱟᱹᱜ ᱫᱚᱢ ᱨᱟᱸᱜᱟᱜ ᱠᱟᱱᱟ? ᱪᱟᱞᱟᱜ ᱦᱩᱭᱩᱜᱼᱟ᱾ ᱚᱸᱰᱮ ᱦᱟᱸᱜ ᱰᱟᱹᱵᱽᱨᱟᱹ ᱦᱩᱭᱩᱜᱼᱟ᱾ ᱚᱸᱰᱮ ᱯᱮ ᱠᱩᱧ ᱯᱮ ᱧᱮᱞ ᱟᱠᱟᱫ ᱛᱟᱞᱮ ᱜᱮ, ᱠᱩᱧ ᱨᱮ ᱰᱟᱹᱵᱽᱨᱟᱹᱜ ᱦᱩᱭᱩᱜᱼᱟ᱾ ᱱᱚᱜᱼᱚᱭ ᱱᱚᱛᱮ ᱟᱹᱞᱩ ᱠᱚ ᱨᱚᱦᱚᱭ ᱵᱟᱲᱟ ᱦᱩᱭ ᱠᱟᱱᱟ ᱛᱷᱚᱲᱟ ᱜᱟᱱ᱾ ᱱᱚᱣᱟ ᱫᱚ ᱵᱟᱝ ᱠᱟᱱ ᱛᱟᱞᱮᱭᱟ, ᱟᱞᱮ ᱦᱟᱱᱛᱮ ᱞᱟᱦᱟ ᱧᱚᱜ᱾ ᱟᱨ ᱰᱟᱹᱵᱽᱨᱟᱹᱜ ᱦᱩᱭᱩᱜᱼᱟ ᱱᱤᱛᱚᱜ ᱫᱚ᱾ ᱟᱨ ᱯᱷᱟᱭᱱᱟᱞᱤ ᱰᱟᱹᱵᱽᱨᱟᱹ ᱦᱩᱭᱱᱟ ᱱᱚᱰᱮ, ᱰᱟᱹᱵᱽᱨᱟᱹ ᱦᱩᱭᱱᱟ ᱟᱨ ᱤᱧ ᱩᱴᱷᱟᱹᱜᱼᱟ ᱱᱤᱛᱚᱜ ᱫᱚ, ᱪᱟᱞᱟᱜ ᱞᱟᱹᱜᱤᱫ ᱚᱲᱟᱜ ᱫᱚ᱾ ᱪᱮᱫ ᱫᱚ? ᱟᱨ ᱚᱲᱟᱜ ᱛᱤᱧ ᱪᱟᱞᱟᱜ ᱠᱟᱱᱟ᱾ ᱱᱚᱣᱟ ᱥᱚᱠᱛᱚ ᱠᱚᱧ ᱵᱚᱫᱚᱞ ᱠᱮᱜᱼᱟ, ᱮᱴᱟᱜ ᱤᱧ ᱦᱚᱨᱚᱜ ᱠᱮᱜᱼᱟ ᱟᱨ ᱱᱤᱛᱚᱜ ᱚᱲᱟᱜ ᱛᱮ ᱪᱟᱞᱟᱜ ᱦᱩᱭᱩᱜᱼᱟ᱾ ᱰᱟᱹᱵᱽᱨᱟᱹ ᱥᱟᱯᱷᱟ ᱦᱩᱭᱱᱟ ᱯᱩᱨᱟᱹ ᱢᱚᱡᱽ ᱛᱮ᱾ ᱟᱨ ᱱᱚᱛᱮ ᱨᱮ ᱚᱱᱟ ᱥᱚᱵᱽᱡᱤ ᱩᱛᱩ ᱠᱚ ᱢᱮᱱᱟᱜᱼᱟ᱾ ᱛᱚ ᱚᱲᱟᱜ ᱤᱧ ᱪᱟᱞᱟᱜ ᱠᱟᱱᱟ᱾ ᱯᱷᱟᱭᱱᱟᱞᱤ ᱚᱲᱟᱜ ᱥᱮᱴᱮᱨ ᱦᱩᱭᱱᱟ᱾ ᱟᱨ ᱧᱮᱞᱚᱜ ᱠᱟᱱᱟ ᱚᱲᱟᱜ ᱥᱮᱴᱮᱨ ᱮᱱᱟᱹᱧ᱾ ᱟᱨ ᱪᱚᱞᱚ, ᱚᱲᱟᱜ ᱤᱧ ᱥᱮᱴᱮᱨ ᱮᱱᱟ᱾ ᱱᱚᱜᱼᱚᱭ ᱛᱟᱞᱮ ᱚᱲᱟᱜ᱾ ᱯᱷᱟᱭᱱᱟᱞᱤ ᱢᱚᱴᱚᱨ ᱪᱟᱹᱞᱩ ᱦᱩᱭᱩᱜᱼᱟ ᱦᱟᱸᱜ ᱱᱤᱛᱚᱜ, ᱚᱱᱟ ᱤᱭᱟᱹᱛᱮ ᱡᱚᱞᱫᱤ ᱡᱚᱞᱫᱤᱧ ᱫᱟᱬᱟᱱ ᱠᱟᱱ ᱛᱟᱦᱮᱸ ᱛᱮ᱾ ᱟᱨ ᱢᱚᱴᱚᱨ ᱪᱟᱹᱞᱩ ᱦᱩᱭᱩᱜᱼᱟ ᱫᱟᱜ ᱯᱚᱴᱟᱣ ᱞᱟᱹᱜᱤᱫ᱾ ᱯᱷᱤᱨ ᱛᱮ ᱦᱩᱭᱩᱜᱼᱟ ᱥᱮ ᱵᱟᱝ ᱦᱩᱭᱩᱜᱼᱟ ᱦᱟᱸᱜ, ᱚᱱᱟ ᱫᱚ ᱟᱨ ᱫᱟᱜ ᱜᱚᱜ ᱦᱚᱸ ᱫᱚᱢᱮ ᱠᱚᱥᱴᱚ ᱵᱩᱡᱩᱜ ᱠᱟᱱᱟ ᱛᱚ, ᱟᱨ ᱢᱚᱴᱚᱨ ᱞᱮ ᱠᱤᱨᱤᱧ ᱠᱮᱜᱼᱟ, ᱢᱚᱴᱚᱨ ᱛᱮ ᱫᱟᱜ ᱦᱟᱸᱜ ᱱᱤᱛᱚᱜ ᱨᱟᱠᱟᱵ ᱦᱩᱭᱩᱜᱼᱟ, ᱪᱟᱹᱞᱩ ᱦᱩᱭᱩᱜᱼᱟ᱾ ᱛᱚᱵᱮ ᱧᱮᱞ ᱯᱮ, ᱚᱸᱰᱮ ᱠᱷᱚᱡ ᱜᱮ ᱦᱟᱸᱜ ᱞᱮ ᱨᱟᱠᱟᱵᱟ, ᱰᱟᱹᱵᱽᱨᱟᱹ ᱞᱮᱱ ᱚᱸᱰᱮ ᱞᱟᱹᱭ ᱟᱯᱮ ᱠᱟᱱᱟ ᱦᱟᱸᱜ᱾ ᱯᱷᱟᱭᱱᱟᱞᱤ ᱢᱮᱥᱤᱱ ᱪᱟᱹᱞᱩ ᱪᱟᱹᱞᱩ ᱛᱮ ᱛᱷᱟᱠᱟ ᱪᱟᱵᱟ ᱠᱟᱱᱟ ᱯᱩᱨᱟᱹ, ᱴᱳᱴᱟᱞ ᱞᱮ ᱛᱷᱟᱠᱟ ᱪᱟᱵᱟ ᱟᱠᱟᱱᱟ᱾ ᱛᱚᱵᱮ ᱧᱮᱞ ᱞᱮᱠᱷᱟᱱ ᱟᱨ ᱱᱚᱛᱮ ᱵᱟᱨᱭᱟ, ᱱᱚᱜᱼᱚᱭ ᱱᱚᱰᱮ ᱢᱮᱥᱤᱱ ᱦᱩᱭᱱᱟ᱾ ᱪᱟᱹᱞᱩ ᱜᱮ ᱵᱟᱝ ᱪᱟᱹᱞᱩᱜ ᱠᱟᱱᱟ, ᱢᱟᱛᱷᱟ ᱠᱷᱟᱨᱟᱯ ᱪᱟᱵᱟᱭᱮᱱ ᱛᱟᱞᱮᱭᱟ ᱮᱠᱫᱚᱢ, ᱫᱤᱢᱟᱜᱽ ᱠᱷᱟᱨᱟᱯ᱾ ᱦᱮᱸ᱾ ᱟᱨ ᱯᱷᱟᱭᱱᱟᱞᱤ ᱪᱟᱹᱞᱩ ᱠᱮᱜᱼᱟ ᱞᱮ ᱡᱟᱦᱟᱸ ᱞᱮᱠᱟᱛᱮ, ᱟᱨ ᱱᱚᱰᱮ ᱯᱮ ᱧᱮᱞᱮᱫ ᱠᱟᱱ ᱠᱟᱱᱮᱠᱥᱚᱱ ᱞᱮ ᱟᱹᱜᱩ ᱠᱟᱜᱼᱟ ᱚᱱᱠᱟᱛᱮ, ᱚᱱᱠᱟᱛᱮ ᱠᱟᱱᱮᱠᱥᱚᱱ ᱟᱨ ᱱᱚᱜᱼᱚᱭ ᱪᱟᱹᱞᱩ ᱠᱮᱜᱼᱟ ᱞᱮ ᱡᱟᱦᱟᱸ ᱞᱮᱠᱟᱛᱮ᱾ ᱟᱨ ᱯᱩᱨᱟᱹ ᱟᱹᱭᱩᱵ ᱦᱚᱸ ᱟᱹᱭᱩᱵ ᱩᱛᱟᱹᱨ ᱮᱱᱟ᱾ ᱟᱨ ᱱᱚᱜᱼᱚᱭ ᱯᱮ ᱧᱮᱞᱮᱫ ᱠᱟᱱ ᱪᱟᱹᱞᱩ ᱟᱠᱟᱱ, ᱟᱨ ᱯᱷᱟᱭᱱᱟᱞᱤ ᱪᱟᱹᱞᱩ ᱠᱮᱜᱼᱟ ᱞᱮ᱾ ᱟᱨ ᱛᱤᱱᱟᱹᱜ ᱜᱷᱟᱹᱲᱤᱡ ᱞᱮ ᱯᱟᱴᱟᱣᱮᱫ ᱠᱟᱱᱟ, ᱧᱮᱞᱮᱫ ᱠᱟᱱᱟᱞᱮ ᱦᱟᱸᱜ, ᱟᱹᱭᱩᱵ ᱩᱛᱟᱹᱨ ᱮᱱᱟ ᱯᱩᱨᱟᱹ, ᱵᱮᱨ ᱦᱟᱹᱥᱩᱨ ᱩᱛᱟᱹᱨ ᱮᱱᱟ᱾ ᱦᱟᱱᱛᱮ ᱱᱟᱛᱮ ᱠᱟᱹᱢᱤ ᱛᱮᱜᱮ ᱮᱱᱤ ᱴᱟᱭᱤᱢ ᱠᱟᱹᱢᱤ ᱦᱩᱭᱩᱜ ᱠᱟᱱᱟ ᱥᱮ ᱟᱹᱰᱤ ᱢᱩᱥᱠᱤᱞ᱾ ᱛᱚᱵᱮ ᱦᱮᱡ ᱧᱩᱛ ᱤᱫᱤᱜ ᱠᱟᱱᱟ᱾ ᱪᱚᱞᱚ, ᱱᱤᱛᱚᱜ ᱫᱚ ᱟᱹᱭᱩᱵ ᱦᱚᱸ ᱟᱹᱭᱩᱵ ᱮᱱᱟ, ᱵᱷᱤᱰᱤᱭᱳ ᱦᱚᱸ ᱥᱟᱯᱷᱟ ᱵᱟᱝ ᱧᱮᱞᱚᱜᱼᱟ᱾ ᱟᱨ ᱪᱮᱫ ᱤᱧ ᱢᱮᱱᱟ, ᱪᱮᱫ ᱦᱚᱸ ᱵᱟᱹᱧ ᱢᱮᱱᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱯᱮ᱾ ᱵᱟᱭ ᱵᱟᱭ᱾ सब्सक्राइब करें और बेल आइकन को दबाना ना भूलें।